ᱟᱹᱞᱤᱧ ᱜᱮ ᱥᱚᱨᱳᱡᱤᱱᱤ ᱢᱩᱨᱢᱩ᱾ ᱥᱚᱨᱳᱡᱤᱱᱤ ᱥᱟᱨᱚ ᱵᱞᱚᱜ ᱨᱮ ᱟᱯᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧᱟᱜ ᱵᱞᱚᱜ ᱦᱩᱭᱩᱜ ᱠᱟᱱᱟ, ᱛᱮᱦᱮᱧ ᱫᱚᱞᱤᱧ ᱪᱟᱞᱟᱜ ᱠᱟᱱᱟ ᱜᱚᱰᱟ ᱥᱮᱫ᱾ ᱚᱸᱰᱮ ᱱᱟᱦᱟᱜ ᱪᱮᱫ ᱠᱚ ᱦᱩᱭ ᱟᱠᱟᱱᱟ ᱪᱮ ᱵᱟᱝᱟ, ᱵᱟᱠᱷᱟᱱ ᱚᱸᱰᱮ ᱠᱟᱹᱡ ᱞᱤᱧ ᱠᱟᱹᱢᱤ ᱧᱚᱜᱟ᱾ ᱱᱚᱜᱼᱚ ᱱᱚᱰᱮ ᱠᱷᱚᱱ, ᱚᱸᱰᱮ ᱠᱷᱚᱱ ᱠᱷᱚᱛ ᱞᱤᱧ ᱤᱫᱤ ᱠᱮᱜᱼᱟ᱾ ᱢᱟᱲᱟᱝ ᱟᱠᱟᱱᱟ ᱛᱟᱹᱞᱤᱧᱟ ᱢᱤᱫ ᱦᱚᱲ, ᱟᱨ ᱤᱧ ᱱᱤᱛᱚᱜ ᱤᱧ ᱪᱟᱞᱟᱜ ᱠᱟᱱᱟ᱾ ᱱᱤᱛᱚᱜ 3, 3:30 ᱦᱩᱭᱩᱜ ᱠᱟᱱᱟ᱾ ᱪᱟᱞᱟᱜ ᱠᱟᱹᱱᱟᱹᱧ ᱱᱤᱛᱚᱜ ᱛᱟᱦᱮᱱ᱾ ᱚᱱᱛᱮ ᱨᱮ ᱜᱤᱫᱽᱨᱟᱹ ᱠᱚ ᱦᱩᱭᱩᱜ ᱠᱟᱱᱟ, ᱱᱤᱛᱚᱜ ᱟᱹᱭᱩᱵᱚᱜ ᱠᱟᱱᱟ᱾ ᱱᱩᱭ ᱛᱟᱞᱮ ᱧᱮᱞ ᱯᱮ, ᱧᱩᱛᱩᱢ ᱛᱟᱢ ᱞᱟᱹᱭ ᱢᱮ, ᱧᱩᱛᱩᱢ ᱞᱟᱹᱭ ᱢᱮ᱾ ᱠᱟᱹᱱᱦᱟᱹᱭ᱾ ᱠᱟᱹᱱᱦᱟᱹᱭ᱾ ᱟᱨ ᱢᱤᱫᱴᱮᱱ ᱧᱩᱛᱩᱢ? ᱟᱨ ᱱᱚᱛᱮ ᱠᱚᱭᱚᱜ ᱢᱮ, ᱱᱚᱛᱮ ᱧᱮᱞᱮᱫ ᱢᱮᱭᱟ ᱠᱚ᱾ ᱞᱟᱹᱭ ᱢᱮ᱾ ᱥᱟᱱᱤ᱾ ᱦᱟᱹᱱᱠᱩ ᱥᱟᱞᱟᱜ ᱮᱢ ᱡᱚᱴᱟᱜ ᱠᱟᱱᱟ, ᱦᱟᱹᱱᱠᱩ ᱚᱱᱛᱮ ᱨᱮ ᱠᱚ ᱩᱢᱩᱜ ᱠᱟᱱ ᱫᱚ? ᱮᱦᱮᱸᱜ᱾ ᱵᱟᱝ ᱜᱮ? ᱩᱢ ᱮᱱᱟᱢ? ᱦᱮᱸ᱾ ᱟᱪᱪᱷᱟ, ᱴᱷᱤᱠ ᱜᱮᱭᱟ᱾ ᱩᱢᱩᱜ ᱠᱟᱱᱟᱭ ᱱᱤᱛᱚᱜ ᱜᱤᱫᱽᱨᱟᱹ ᱦᱚᱯᱚᱱ᱾ ᱩᱱᱠᱩ ᱜᱤᱫᱽᱨᱟᱹ ᱚᱸᱰᱮ ᱱᱤᱛᱚᱜ ᱠᱚ ᱩᱢᱩᱜ ᱠᱟᱱᱟ᱾ ᱩᱱᱤ ᱜᱤᱫᱽᱨᱟᱹ ᱯᱩᱨᱟᱹ ᱱᱟᱴᱠᱷᱟᱴ ᱜᱮᱭᱟᱭ᱾ ᱡᱟᱦᱟᱱᱟᱜ ᱮᱢ ᱠᱩᱞᱤᱭᱟ, ᱢᱟᱱᱮ ᱯᱷᱟᱴᱟᱯᱷᱟᱴ ᱡᱚᱵᱟᱵᱟᱭ᱾ ᱟᱨ ᱵᱟᱢ ᱠᱩᱞᱤ ᱨᱮᱦᱚᱸ ᱟᱡ ᱜᱮ ᱢᱟᱱᱮ ᱦᱟᱱᱟ ᱱᱟᱣᱟ ᱢᱮᱱ ᱟᱠᱟᱭ ᱛᱟᱦᱮᱱᱟ᱾ ᱟᱹᱰᱤ ᱠᱩᱥᱤ ᱵᱩᱡᱷᱟᱹᱣ ᱠᱮᱜᱼᱟᱭ ᱠᱟᱹᱴᱤᱡ ᱟᱡ ᱚᱸᱰᱮ ᱟᱡ ᱴᱷᱮᱱ ᱠᱮᱢᱮᱨᱟ ᱤᱫᱤ ᱧᱚᱜ ᱞᱮᱫ, ᱟᱹᱰᱤ ᱠᱩᱥᱤᱭᱮᱱᱟ᱾ ᱱᱤᱛᱚᱜ ᱞᱤᱧ ᱥᱮᱴᱮᱨ ᱦᱩᱭᱮᱱᱟ᱾ ᱱᱚᱜᱼᱚ ᱱᱚᱣᱟ ᱠᱮᱭᱟᱨᱤ ᱨᱮ ᱱᱟᱦᱟᱜ ᱞᱤᱧ ᱮᱨ ᱞᱟᱹᱜᱤᱫ ᱱᱤᱛᱚᱜ ᱠᱷᱚᱛ ᱞᱤᱧ ᱮᱢ ᱴᱷᱤᱠ ᱟᱠᱟᱜᱼᱟ᱾ ᱱᱮᱥ ᱫᱚ ᱚᱱᱠᱟ ᱵᱷᱟᱹᱜᱤ ᱫᱚ ᱵᱟᱭ ᱦᱩᱭ ᱞᱮᱱᱟ᱾ ᱱᱚᱜᱼᱚ ᱱᱚᱰᱮ ᱱᱟᱦᱟᱜ ᱟᱲᱟᱜ ᱱᱤᱛᱚᱜ ᱞᱤᱧ ᱮᱨᱟ᱾ ᱱᱤᱛᱚᱜ ᱩᱛᱩ ᱠᱚ ᱡᱚᱢ ᱵᱟᱲᱟ ᱦᱚᱸ ᱵᱟᱹᱱᱩᱜ ᱟᱹᱱᱤᱡ, ᱟᱨ ᱠᱤᱨᱤᱧ ᱦᱚᱸ ᱟᱹᱰᱤ ᱢᱩᱥᱠᱤᱞ ᱠᱟᱱᱟ᱾ ᱟᱯᱱᱟᱨ ᱢᱟ ᱨᱮᱸᱜᱮᱡ ᱦᱚᱲ᱾ ᱢᱟᱲᱟᱝ ᱫᱚ ᱱᱚᱣᱟ ᱜᱚᱰᱟ ᱡᱟᱦᱟᱸ ᱵᱚᱱ ᱧᱮᱞᱮᱫ ᱛᱟᱦᱮᱸ, ᱱᱚᱰᱮ ᱯᱩᱨᱟᱹ ᱜᱚᱴᱟ ᱜᱮᱞᱤᱧ ᱯᱮᱨᱮᱡ ᱠᱟᱜ ᱛᱟᱦᱮᱸᱫ᱾ ᱱᱤᱛᱚᱜ ᱫᱚ ᱠᱷᱟᱹᱞᱤ ᱠᱷᱟᱹᱞᱤ ᱫᱷᱟᱨᱟ ᱜᱮᱭᱟ, ᱠᱷᱟᱹᱞᱤ ᱡᱚᱢ ᱡᱮᱠᱷᱟ ᱜᱮ ᱦᱩᱭᱩᱜ ᱠᱟᱱᱟ᱾ ᱱᱚᱜᱼᱚ ᱱᱚᱛᱮᱱᱟᱜ ᱢᱟᱞᱦᱟᱱ ᱠᱚᱢᱟ ᱞᱤᱧ ᱨᱚᱦᱚᱲ ᱦᱚᱪᱚ ᱠᱮᱜᱼᱟ, ᱱᱚᱜᱼᱚᱭ ᱯᱮ ᱧᱮᱞᱮᱫ ᱜᱮᱭᱟ᱾ ᱵᱷᱤᱰᱤᱭᱳ ᱵᱮᱱᱟᱣ ᱨᱮᱞᱤᱧ ᱵᱤᱡᱤ ᱜᱚᱫᱚᱜ ᱠᱟᱱᱟ ᱟᱨ ᱱᱚᱛᱮ ᱦᱚᱸ ᱠᱟᱹᱢᱤ ᱟᱹᱰᱤᱜᱟᱱ ᱢᱮᱱᱴᱮᱱ ᱦᱩᱭᱩᱜ ᱠᱟᱱᱟ᱾ ᱚᱱᱠᱟ ᱠᱷᱟᱥ ᱠᱚᱫᱚ ᱵᱟᱹᱱᱩᱜ ᱟᱹᱱᱤᱡ᱾ ᱨᱚᱦᱚᱲ ᱦᱚᱪᱚ ᱠᱮᱜᱼᱟ ᱞᱤᱧ ᱢᱟᱞᱦᱟᱱ ᱦᱚᱸ, ᱩᱛᱩ ᱦᱚᱸ ᱵᱟᱞᱮ ᱩᱛᱩ ᱞᱮᱜᱼᱟ, ᱜᱚᱫ ᱦᱚᱸ ᱵᱟᱞᱮ ᱜᱚᱫ ᱞᱮᱜᱼᱟ᱾ ᱱᱚᱜᱼᱚ ᱱᱟ ᱤᱭᱟᱹ ᱨᱮ ᱱᱚᱰᱮ ᱡᱟᱝ ᱞᱤᱧ ᱢᱮᱥᱟᱭᱟ᱾ ᱤᱧ ᱚᱠᱟ ᱥᱮᱫ ᱨᱮ ᱡᱟᱝ? ᱱᱚᱜᱼᱚ ᱱᱚᱣᱟ ᱟᱲᱟᱜ, ᱱᱚᱜᱼᱚᱭ ᱵᱚᱱ ᱧᱮᱞᱮᱫ ᱜᱮᱭᱟ᱾ ᱚᱱᱟ ᱞᱚᱠᱥᱢᱤ ᱥᱤᱰᱥ ᱚᱞ ᱟᱠᱟᱱᱟ᱾ ᱟᱫᱚ ᱱᱟᱦᱟᱜ ᱠᱳᱢᱯᱟᱱᱤᱭᱟᱜ ᱧᱩᱛᱩᱢ ᱠᱟᱱᱟ ᱯᱟᱞᱮᱱ ᱱᱚᱣᱟ ᱠᱚᱫᱚ, ᱡᱟᱝ ᱨᱮᱱᱟᱜ ᱧᱩᱛᱩᱢ ᱫᱚ ᱵᱟᱝᱟ᱾ ᱚᱱᱟ ᱱᱟᱦᱟᱜ ᱱᱚᱰᱮ ᱞᱤᱧ ᱢᱮᱥᱟᱭᱟ ᱱᱟᱦᱟᱜ᱾ ᱢᱟᱥᱮ ᱛᱟᱞᱟᱝ ᱜᱮᱫ ᱢᱮ᱾ ᱱᱚᱜᱼᱚᱭ ᱛᱚᱨᱟ ᱡᱟᱝ᱾ ᱱᱚᱜᱼᱚᱭ ᱵᱚᱱ ᱧᱮᱞᱮᱫ ᱜᱮᱭᱟ ᱚᱱᱮ ᱛᱟᱨᱟ᱾ ᱱᱚᱣᱟ ᱪᱮᱫ ᱜᱟᱹᱫᱷᱟᱹᱨᱤ ᱠᱟᱱᱟ ᱱᱚᱣᱟ ᱫᱚ? ᱠᱷᱚᱥᱞᱟ᱾ ᱯᱩᱞᱠᱟᱹ ᱟᱲᱟᱜ ᱠᱟᱱᱟ, ᱠᱷᱚᱥᱞᱟ ᱠᱟᱱᱟ᱾ ᱟᱨᱟᱜᱟᱜ ᱥᱩᱢᱩᱝ? ᱟᱨᱟᱜᱟᱜ ᱫᱚ ᱵᱟᱝ, ᱯᱮᱸᱰᱟᱜ ᱟᱨᱟᱜ, ᱦᱟᱹᱞᱠᱟᱹ ᱦᱟᱹᱞᱠᱟᱹ ᱟᱨᱟᱜ ᱡᱟᱦᱟᱸ ᱢᱮᱱᱟᱜᱼᱟ᱾ ᱱᱚᱰᱮ ᱞᱤᱧ ᱢᱮᱥᱟ ᱧᱚᱜᱮᱜᱼᱟ ᱠᱟᱹᱴᱤᱡ᱾ ᱢᱤᱫ ᱥᱚᱢᱟᱱ ᱤᱱᱟᱹ ᱫᱚ ᱡᱟᱝ ᱧᱩᱨᱩᱜᱼᱟ᱾ ᱡᱚᱛᱚ ᱡᱟᱝ ᱪᱮ? ᱟᱹᱰᱤ ᱢᱟᱨᱟᱝ ᱪᱟᱹᱥᱤ ᱢᱟᱹᱞᱤᱧ ᱵᱟᱝ ᱠᱟᱱᱟ, ᱪᱷᱳᱴᱟ ᱢᱳᱴᱟ, ᱪᱷᱳᱴᱟ ᱢᱟᱱᱮ ᱪᱮᱫ, ᱦᱩᱰᱤᱧ ᱜᱮ᱾ ᱟᱹᱞᱤᱧ ᱫᱚ ᱢᱟᱱᱮ ᱡᱚᱢ ᱞᱟᱹᱜᱤᱫ, ᱟᱨ ᱡᱟᱦᱟᱸ ᱡᱚᱢ ᱠᱷᱚᱱ ᱵᱟᱧᱪᱟᱜᱼᱟ, ᱚᱱᱟ ᱫᱚ ᱦᱟᱴ ᱥᱮᱫ ᱠᱚ ᱰᱷᱤᱞᱟᱹ ᱥᱤᱞᱟᱹ ᱟᱵᱚ ᱪᱟᱥ᱾ ᱚᱱᱠᱟ ᱢᱟᱨᱟᱝ ᱪᱟᱹᱥᱤ ᱞᱮᱠᱟ ᱵᱮᱥ ᱴᱷᱤᱠ ᱱᱚᱣᱟᱧ ᱵᱮᱱᱟᱣᱟ, ᱪᱮᱫ ᱞᱮᱠᱟ, ᱩᱱᱟᱹᱜ ᱫᱚ ᱱᱟᱦᱟᱜ ᱟᱹᱞᱤᱧ ᱫᱚ ᱵᱟᱹᱞᱤᱧ ᱞᱟᱹᱭᱟ᱾ ᱠᱷᱟᱹᱞᱤ ᱡᱚᱢ ᱡᱮᱠᱷᱟ ᱜᱮ᱾ ᱜᱟᱹᱫᱷᱟᱹᱨᱤ ᱟᱲᱟᱜ ᱡᱚᱢ ᱵᱟᱲᱟ ᱟᱠᱟᱫ ᱜᱮᱭᱟᱵᱚᱱ, ᱟᱨ ᱵᱟᱵᱚᱱ ᱡᱚᱢ ᱟᱠᱟᱫ ᱠᱷᱟᱱ ᱦᱟᱸᱜ ᱠᱚᱢᱮᱱᱴ ᱠᱟᱛᱮ ᱞᱟᱹᱭ ᱢᱮ, ᱞᱟᱹᱭ ᱟᱯᱮᱭᱟᱞᱤᱧ᱾ ᱟᱲᱟᱜ ᱩᱛᱩ ᱟᱨ ᱵᱟᱥᱠᱮ ᱫᱟᱠᱟ, ᱢᱟᱹᱨᱤᱪ ᱪᱮᱫ ᱞᱮᱠᱟ ᱵᱩᱡᱷᱟᱹᱜᱼᱟ? ᱟᱹᱰᱤ ᱴᱮᱥᱴᱤ᱾ ᱟᱨ ᱱᱤᱛᱚᱜ ᱢᱟ ᱦᱟᱸᱜ ᱠᱟᱹᱴᱤᱡ ᱥᱤᱛᱩᱝ ᱮᱜᱼᱟ ᱥᱮ, ᱟᱲᱟᱜ ᱠᱚᱜᱮ ᱡᱚᱢ ᱥᱟᱱᱟ᱾ ᱟᱫᱚ ᱚᱱᱟ ᱤᱫᱤ ᱛᱮ ᱟᱹᱞᱤᱧ ᱦᱚᱸ ᱟᱲᱟᱜ ᱠᱚᱜᱮᱞᱤᱧ ᱮᱨ ᱠᱟᱜ ᱠᱟᱱᱟ ᱱᱚᱰᱮ᱾ ᱱᱚᱜᱼᱚ ᱱᱚᱰᱮ ᱠᱷᱚᱱ ᱛᱟᱹᱞᱤᱧ ᱫᱟᱜ ᱮ ᱜᱚᱜ ᱤᱫᱤᱭᱮᱜᱼᱟ᱾ ᱤᱧ ᱫᱚ ᱵᱟᱹᱧ ᱜᱚᱜ ᱫᱟᱲᱮᱭᱟᱜᱼᱟ ᱵᱟᱨᱭᱟ ᱛᱮᱫᱚ, ᱟᱡ ᱜᱮ ᱛᱟᱹᱞᱤᱧᱮ ᱜᱚᱜᱮᱜᱼᱟ᱾ ᱪᱮᱫ ᱞᱮᱠᱟ ᱛᱟᱵᱚᱱ ᱦᱟᱸᱜ ᱜᱚᱜᱟ, ᱪᱮ ᱠᱤᱵᱚ ᱠᱚᱵᱚ ᱜᱚᱫᱚᱜᱼᱟ ᱯᱟᱪᱮᱫ᱾ ᱵᱟᱝ, ᱟᱹᱰᱤ ᱥᱚᱡᱷᱮ ᱜᱮ ᱤᱭᱟᱹᱭᱮᱱ ᱫᱚ᱾ ᱚᱦᱚ, ᱴᱷᱤᱠ ᱜᱮᱭᱟ᱾ ᱪᱚᱞᱚ, ᱵᱚᱰᱤ ᱛᱟᱞᱟᱝ ᱵᱮᱱᱟᱜᱼᱟ, ᱵᱮᱥ ᱞᱮᱠᱟ ᱜᱚᱜ ᱢᱮ᱾ ᱵᱚᱰᱤ ᱫᱷᱟᱥᱟᱜ ᱠᱟᱱᱟᱭ ᱢᱮᱱᱮᱫᱼᱟ᱾ ᱛᱟᱹᱞᱤᱧᱮ ᱫᱩᱞᱮᱜᱼᱟ᱾ ᱪᱮᱱᱮᱞ ᱟᱹᱞᱤᱧᱟᱜ ᱥᱟᱵᱥᱠᱨᱟᱭᱤᱵ ᱧᱚᱜ ᱠᱟᱜ ᱯᱮ ᱫᱟᱭᱟ ᱠᱟᱛᱮ᱾ ᱪᱤᱠᱟᱹᱛᱮ ᱟᱹᱞᱤᱧ ᱢᱟ ᱯᱷᱮᱢᱟᱥ ᱦᱚᱲ ᱢᱟᱞᱤᱧ ᱵᱟᱝ ᱠᱟᱱᱟ, ᱟᱹᱞᱤᱧ ᱢᱟ ᱱᱟᱣᱟ ᱜᱮᱭᱟᱞᱤᱧ᱾ ᱡᱟᱦᱟᱸ ᱞᱮᱠᱟ ᱟᱵᱚᱭᱤᱡ ᱦᱟᱹᱱᱤ ᱡᱟᱦᱟᱸ ᱢᱮᱱᱟᱭᱟ ᱫᱨᱚᱯᱚᱫᱤ ᱢᱩᱨᱢᱩ, ᱩᱱᱤ ᱫᱚᱭ ᱯᱷᱮᱢᱟᱥ ᱜᱮᱭᱟ, ᱜᱤᱫᱽᱨᱟᱹ ᱜᱤᱫᱽᱨᱟᱹ ᱡᱚᱛᱚ ᱥᱟᱱᱟᱢ ᱦᱚᱲ ᱠᱚ ᱵᱟᱲᱟᱭᱟ᱾ ᱞᱮᱠᱤᱱ ᱟᱹᱞᱤᱧ ᱢᱟᱞᱤᱧ ᱵᱟᱝ ᱠᱟᱱᱟ ᱫᱨᱚᱯᱚᱫᱤ ᱢᱩᱨᱢᱩ ᱢᱟ᱾ ᱤᱱᱟᱹ ᱠᱷᱟᱱ ᱪᱤᱠᱟᱹ ᱯᱮ ᱴᱷᱤᱠᱟᱹ ᱞᱤᱧᱟ? ᱚᱱᱟᱛᱮ ᱟᱹᱞᱤᱧ ᱱᱤᱦᱟᱹᱛ ᱜᱮ ᱥᱟᱵᱥᱠᱨᱟᱭᱤᱵ ᱠᱟᱜ ᱯᱮ ᱟᱨ ᱜᱷᱟᱱᱴᱤ ᱪᱤᱱᱦᱟᱹ ᱦᱚᱸ ᱫᱟᱵᱟᱣ ᱧᱚᱜ ᱠᱟᱜ ᱯᱮ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ ᱱᱟᱥᱮᱱᱟᱜ, ᱮᱱᱠᱷᱟᱱ ᱫᱚ ᱞᱟᱭᱤᱠ ᱯᱮ ᱛᱟᱵᱚᱱ᱾ ᱱᱚᱜᱼᱚ ᱱᱚᱝᱠᱟ ᱟᱹᱞᱤᱧ ᱫᱟᱭᱟ ᱠᱟᱛᱮ ᱟᱹᱞᱤᱧ ᱨᱮᱸᱜᱮᱡ ᱠᱨᱤᱭᱮᱴᱟᱨ ᱦᱚᱸ ᱠᱟᱹᱴᱤᱡ ᱟᱯᱮ ᱯᱟᱦᱴᱟ ᱥᱮᱫ ᱠᱷᱚᱱ ᱱᱟᱥᱮᱱᱟᱜ ᱥᱟᱯᱳᱨᱴ ᱮᱢᱟᱭ ᱯᱮ, ᱡᱮᱢᱚᱱ ᱛᱮ ᱟᱨᱦᱚᱸ ᱛᱟᱲᱟᱢ ᱟᱠᱟᱱ ᱦᱚᱨ ᱨᱮ ᱟᱨᱦᱚᱸ ᱚᱱᱛᱮ ᱢᱟᱲᱟᱝ ᱥᱮᱫ ᱮ ᱞᱟᱦᱟ ᱫᱟᱲᱮᱭᱟᱜ ᱢᱟ᱾ ᱱᱤᱛᱚᱜ ᱚᱲᱟᱜ ᱞᱤᱧ ᱥᱮᱴᱮᱨ ᱮᱱᱟ᱾ ᱡᱟᱸᱜᱟ ᱟᱹᱨᱩᱵ ᱮᱱᱟ, ᱟᱹᱨᱩᱵᱚᱜᱼᱟ᱾